ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱥᱚᱱᱰᱮ ᱛᱮᱞᱟ ᱥᱚᱱᱰᱮ ᱨᱮ ᱵᱟᱝ ᱦᱮᱡ ᱞᱮᱱᱟ᱾ ᱟᱹᱰᱤ ᱫᱩᱠ ᱨᱮᱱᱟᱜ ᱠᱟᱛᱷᱟ, ᱠᱟᱹᱴᱤᱡ ᱚᱱᱠᱟ ᱜᱮ ᱯᱟᱨᱥᱚᱱᱟᱞ ᱠᱟᱹᱢᱤ ᱠᱚ ᱠᱟᱹᱴᱤᱡ ᱯᱟᱲᱟᱣ ᱵᱟᱲᱟᱭᱮᱱᱟ᱾ ᱛᱚ ᱚᱱᱟ ᱠᱚ ᱠᱷᱟᱹᱛᱤᱨ ᱠᱟᱹᱴᱤᱡ ᱟᱹᱰᱤ ᱛᱮᱫ ᱜᱮ ᱵᱤᱡᱤ ᱨᱮ ᱛᱟᱦᱮᱸ ᱦᱩᱭᱱᱟ, ᱚᱱᱟ ᱠᱷᱟᱹᱛᱤᱨ ᱥᱚᱱᱰᱮ ᱛᱮᱞᱟ ᱥᱚᱱᱰᱮ ᱨᱮ ᱵᱟᱝ ᱦᱮᱡ ᱞᱮᱱᱟ᱾ ᱢᱮᱱᱠᱷᱟᱱ ᱢᱚᱱᱰᱮ ᱨᱮ ᱡᱟᱦᱟᱸ ᱞᱮᱠᱟ ᱨᱮᱜᱮ ᱟᱹᱜᱩ ᱵᱟᱠᱷᱨᱟ ᱪᱮᱥᱴᱟ ᱦᱩᱭ ᱟᱠᱟᱱᱟ᱾ ᱟᱨ ᱧᱮᱞ ᱛᱟᱵᱚᱱ ᱯᱮ, ᱢᱚᱱᱰᱮ ᱨᱮ ᱢᱮᱱ ᱫᱚ ᱦᱟᱸᱜ ᱥᱤᱧ ᱵᱮᱲᱟ ᱢᱟ ᱵᱟᱝ ᱜᱟᱱ ᱞᱮᱱ ᱜᱮᱭᱟ, ᱥᱤᱸᱜᱟᱹᱲ ᱵᱮᱲᱟ ᱛᱮ ᱥᱮᱴᱮᱨ ᱟᱠᱟᱱ ᱜᱮᱭᱟ᱾ ᱮᱱᱛᱮ ᱨᱮᱦᱚᱸ ᱢᱤᱫᱴᱟᱝ ᱚᱠᱛᱚ ᱠᱚ ᱚᱰᱚᱠ ᱵᱟᱲᱟ ᱠᱟᱛᱮᱫ ᱦᱟᱸᱜ ᱡᱮᱦᱳᱠ ᱠᱟᱹᱢᱤᱴᱟ ᱦᱩᱭ ᱟᱠᱟᱱᱟ, ᱚᱱᱟᱜᱮ ᱢᱟᱨᱟᱝ ᱠᱟᱛᱷᱟ᱾ ᱟᱨ ᱟᱯᱮ ᱠᱚ ᱵᱟᱠᱷᱨᱟ, ᱟᱨ ᱧᱮᱞ ᱛᱟᱵᱚᱱ ᱯᱮ, ᱠᱚᱢᱮᱱᱴ ᱛᱟᱵᱚᱱ ᱯᱮ᱾ ᱛᱚ ᱡᱟᱦᱟᱸ ᱛᱤᱱᱟᱹᱜ ᱜᱮ ᱦᱟᱸᱜ ᱠᱚᱢᱮᱱᱴ ᱥᱮᱴᱮᱨ ᱟᱠᱟᱱᱟ, ᱛᱤᱱᱟᱹᱜ ᱞᱤᱧ ᱫᱟᱲᱮᱭᱟᱜ ᱠᱟᱱᱟ, ᱚᱱᱟ ᱠᱚᱵᱷᱚᱨ ᱵᱟᱠᱷᱨᱟ ᱦᱟᱸᱜ ᱞᱤᱧ ᱪᱮᱥᱴᱟᱭᱟ᱾ ᱪᱮᱥᱴᱟᱭᱟ, ᱦᱮᱸ᱾ ᱛᱚ ᱥᱩᱨᱮᱱᱫᱨᱚ ᱵᱮᱥᱨᱟ ᱱᱚᱰᱮ ᱦᱟᱸᱜ ᱠᱤᱱ ᱞᱟᱹᱭ ᱥᱚᱫᱚᱨ ᱠᱮᱜᱼᱟ, "ᱜᱩᱰ ᱤᱵᱷᱤᱱᱤᱝ ᱫᱟᱫᱟ, ᱜᱩᱰ ᱤᱵᱷᱤᱱᱤᱝ᱾" ᱤᱵᱷᱤᱱᱤᱝ ᱠᱟᱛᱷᱟ ᱠᱤᱱ ᱞᱟᱹᱭ ᱠᱟᱜᱼᱟ, ᱢᱮᱱᱫᱚ ᱥᱟᱹᱜᱩᱱ ᱥᱤᱸᱜᱟᱹᱲ ᱠᱟᱛᱷᱟ ᱠᱤᱱ ᱞᱟᱹᱭᱮᱜᱼᱟ᱾ ᱛᱚ ᱟᱹᱰᱤ ᱟᱹᱰᱤ ᱥᱟᱨᱦᱟᱣ ᱥᱤᱸᱜᱟᱹᱲ ᱵᱮᱲᱟ ᱧᱮᱞ ᱵᱟᱠᱷᱨᱟ᱾ ᱞᱚᱥᱚ ᱴᱩᱰᱩ, ᱥᱟᱹᱜᱩᱱ ᱥᱤᱸᱜᱟᱹᱲ ᱫᱟᱫᱟ ᱟᱨ ᱦᱤᱞᱤ ᱥᱟᱶᱛᱮ ᱠᱤᱭᱩᱴ ᱵᱤᱴᱤ ᱡᱚᱛᱚ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱟᱹᱰᱤ ᱟᱹᱰᱤ ᱥᱟᱨᱦᱟᱣ᱾ ᱫᱩᱨᱜᱤ ᱦᱟᱸᱥᱫᱟ, ᱜᱩᱰ ᱤᱵᱷᱤᱱᱤᱝ ᱫᱟᱫᱟ, ᱦᱤᱞᱤ, ᱵᱤᱴᱤ ᱥᱚᱱᱰᱮ ᱛᱮᱞᱟ, ᱟᱹᱰᱤ ᱱᱟᱯᱟᱭ, ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱮᱢ ᱦᱟᱸᱥᱫᱟ, ᱟᱹᱰᱤ ᱱᱟᱯᱟᱭ ᱴᱚᱨᱪ ᱞᱟᱭᱤᱴ ᱛᱟᱹᱵᱤᱱ ᱵᱚᱭᱦᱟ᱾ ᱟᱪᱪᱷᱟ, ᱴᱚᱨᱪ ᱞᱟᱭᱤᱴ, ᱟᱪᱪᱷᱟ, ᱴᱚᱨᱪ ᱞᱟᱭᱤᱴ ᱠᱟᱛᱷᱟ ᱠᱚ ᱠᱚᱢᱮᱱᱴ ᱞᱮᱜᱼᱟ ᱥᱮ, ᱚᱱᱟ ᱦᱟᱹᱛᱤ ᱴᱚᱨᱪ, ᱚᱱᱟ ᱠᱷᱟᱹᱛᱤᱨ ᱚᱱᱟ ᱠᱟᱛᱷᱟ ᱠᱤᱱ ᱞᱟᱹᱭ ᱥᱚᱫᱚᱨ ᱠᱟᱜ᱾ ᱟᱹᱰᱤ ᱟᱹᱰᱤ ᱥᱟᱨᱦᱟᱣ᱾ ᱡᱤᱛᱮᱱ ᱢᱟᱱᱰᱤ, ᱵᱮᱥ ᱫᱟᱫᱟ, ᱥᱟᱹᱜᱩᱱ ᱡᱚᱦᱟᱨ᱾ ᱥᱟᱹᱜᱩᱱ ᱡᱚᱦᱟᱨ᱾ ᱟᱪᱪᱷᱟ, ᱥᱚᱧᱡᱚᱭ ᱴᱩᱰᱩ, ᱟᱹᱰᱤ ᱢᱟᱨᱟᱝ ᱠᱟᱛᱷᱟ ᱫᱟᱫᱟ, ᱯᱞᱤᱡ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱴᱷᱟᱹᱠᱩᱨ ᱢᱟᱹᱡᱷᱤ, ᱡᱚᱦᱟᱨ ᱜᱮ ᱫᱟᱫᱟ, ᱟᱹᱰᱤ ᱱᱟᱯᱟᱭ ᱜᱮ ᱵᱷᱤᱰᱤᱭᱳ ᱫᱚ ᱵᱩᱡᱷᱟᱹᱜ ᱠᱟᱱᱟ᱾ ᱩᱲᱤᱥᱥᱟ, ᱦᱟᱛᱵᱟᱦᱟᱞᱤ ᱴᱷᱟᱹᱠᱩᱨ ᱢᱩᱨᱢᱩ᱾ ᱦᱟᱴᱵᱟᱦᱟᱞᱤ ᱚᱞ ᱠᱟᱜᱼᱟᱭ, ᱦᱟᱛᱵᱟᱦᱟᱲᱤ᱾ ᱟᱪᱪᱷᱟ, ᱴᱷᱟᱹᱠᱩᱨ ᱢᱩᱨᱢᱩ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱢᱟᱫᱷᱚ ᱦᱟᱸᱥᱫᱟ, ᱵᱮᱥ ᱫᱟᱫᱟ, ᱥᱚᱱᱰᱮ ᱛᱮᱞᱟ ᱟᱹᱰᱤ ᱱᱟᱯᱟᱭ᱾ ᱤᱧ ᱜᱮ ᱢᱟᱫᱷᱚ ᱦᱟᱸᱥᱫᱟ, ᱟᱹᱛᱩ ᱞᱳᱣᱟᱲᱤ, ᱛᱤᱨᱤᱝ ᱵᱞᱚᱠ ᱠᱷᱚᱱ ᱠᱤᱱ ᱞᱟᱹᱭ ᱥᱚᱫᱚᱨ᱾ ᱛᱤᱨᱤᱝ ᱵᱞᱚᱠ ᱠᱷᱚᱱ᱾ ᱟᱹᱰᱤ ᱟᱹᱰᱤ ᱥᱟᱨᱦᱟᱣ᱾ ᱟᱪᱪᱷᱟ, ᱨᱟᱢᱪᱚᱸᱫᱽᱨᱚ ᱴᱩᱰᱩ, ᱡᱟᱹᱦᱩ, ᱟᱹᱰᱤ ᱟᱹᱰᱤ ᱥᱟᱨᱦᱟᱣ ᱵᱟᱦᱟᱫᱩᱨ ᱜᱚᱢᱠᱮ, ᱤᱧᱟᱹᱜ ᱠᱚᱢᱮᱱᱴ ᱵᱤᱱ ᱧᱮᱞ ᱠᱮᱜᱼᱟ ᱟᱨ ᱚᱲᱟᱜ ᱨᱮᱱ ᱡᱚᱛᱚ ᱦᱚᱲ ᱜᱮ ᱟᱸᱡᱚᱢ ᱥᱟᱹᱨᱤ ᱠᱮᱜᱼᱟ ᱟᱨ ᱟᱹᱰᱤ ᱠᱩᱥᱤ ᱵᱩᱡᱷᱟᱹᱣ ᱠᱮᱜᱼᱟ ᱠᱚ᱾ God bless you and your family. ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱥᱚᱧᱡᱚᱭ ᱴᱩᱰᱩ, ᱫᱟᱫᱟ ᱢᱟᱥᱮ, ᱟᱹᱰᱤ ᱟᱹᱰᱤ ᱥᱟᱨᱦᱟᱣ᱾ ᱢᱟᱱᱥᱤᱝ ᱵᱞᱚᱜᱥ, ᱟᱹᱰᱤ ᱱᱟᱯᱟᱭ ᱜᱮ ᱫᱟᱫᱟ ᱟᱨ ᱦᱤᱞᱤ᱾ ᱪᱤᱞᱤ ᱜᱮᱨᱮᱫ ᱢᱮᱭᱟᱭ ᱥᱮ? ᱦᱳᱭ ᱫᱚ᱾ ᱪᱤᱞᱤ? ᱪᱤᱞᱤ ᱢᱩᱡ ᱛᱮ, ᱪᱤᱞᱤ? ᱢᱩᱡ? ᱚᱠᱟᱨᱮᱢ ᱛᱟᱦᱮᱸ ᱠᱟᱱᱟ? ᱚᱠᱟᱨᱮᱢ ᱫᱩᱲᱩᱵ ᱞᱮᱱᱟ? ᱪᱚᱸᱫᱟᱭᱮᱫ ᱛᱟᱦᱮᱸ ᱫᱚᱧ᱾ ᱢᱩᱡ ᱠᱚ ᱜᱮᱨᱮ ᱠᱟᱱᱟ ᱴᱩᱵᱩᱡ ᱴᱩᱵᱩᱡ᱾ ᱠᱚ ᱟᱨᱟᱜ ᱢᱩᱡ, ᱢᱟᱱᱮ ᱠᱟᱸᱛ ᱠᱚᱨᱮ ᱠᱚ ᱡᱚᱵᱟᱜ ᱠᱚᱜ ᱠᱟᱱᱟ ᱥᱮ, ᱡᱩᱫᱤᱢ ᱡᱚᱯᱟᱣᱟ ᱠᱟᱸᱛ ᱠᱚᱨᱮ ᱜᱮ᱾ ᱢᱟᱱᱥᱤᱝ ᱵᱞᱚᱜᱥ, ᱟᱹᱰᱤ ᱱᱟᱯᱟᱭ ᱜᱮ ᱫᱟᱫᱟ ᱟᱨ ᱦᱤᱞᱤ, ᱵᱤᱴᱤ ᱫᱚ ᱫᱩᱞᱟᱹᱲᱤᱧ ᱪᱟᱞᱟᱭ ᱠᱟᱱᱟ ᱡᱷᱟᱲᱠᱷᱚᱸᱰ ᱫᱤᱥᱚᱢ ᱵᱚᱲᱟᱜᱚᱲᱟ ᱠᱷᱚᱱ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱦᱟᱲᱟᱢ ᱱᱟᱹᱛᱷᱩ ᱱᱚᱰᱮ ᱦᱟᱸᱜ ᱠᱤᱱ ᱞᱟᱹᱭ ᱥᱚᱫᱚᱨ ᱠᱮᱜᱼᱟ, ᱡᱚᱦᱟᱨ ᱜᱮ ᱫᱟᱫᱟ, ᱡᱷᱟᱲᱠᱷᱚᱸᱰ ᱫᱤᱥᱚᱢ ᱰᱩᱢᱠᱟᱹ ᱠᱷᱚᱱ ᱥᱤᱵᱞᱟᱞ ᱠᱤᱥᱠᱩ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱨᱚᱜᱷᱩᱱᱟᱛᱷ ᱴᱩᱰᱩ, ᱥᱟᱹᱜᱩᱱ ᱥᱤᱸᱜᱟᱹᱲ ᱵᱮᱥ᱾ ᱥᱟᱹᱜᱩᱱ ᱥᱤᱸᱜᱟᱹᱲ, ᱟᱹᱰᱤ ᱟᱹᱰᱤ ᱨᱚᱜᱷᱩᱱᱟᱛᱷ ᱴᱩᱰᱩ ᱟᱨᱦᱚᱸ ᱠᱤᱱ ᱠᱚᱢᱮᱱᱴ ᱠᱮᱜᱼᱟ, ᱵᱮᱥ ᱫᱟᱫᱟ, ᱠᱚᱝᱠᱟ ᱠᱩᱠᱞᱤ ᱵᱷᱤᱰᱤᱭᱳ ᱦᱚᱸ ᱵᱮᱱᱟᱣ ᱢᱮᱥᱮ, ᱫᱚᱢᱮ ᱡᱳᱨᱤᱧ ᱠᱩᱥᱤᱭᱟᱜᱼᱟ᱾ ᱟᱪᱪᱷᱟ, ᱟᱪᱪᱷᱟ, ᱫᱚᱢᱮ ᱡᱳᱨ ᱠᱤᱱ ᱠᱩᱥᱤᱭᱟᱜᱼᱟ ᱠᱚᱝᱠᱟ ᱠᱩᱠᱞᱤ ᱵᱷᱤᱰᱤᱭᱳ᱾ ᱡᱟᱭᱨᱩᱥ ᱥᱚᱨᱮᱱ, ᱵᱟᱦᱟᱫᱩᱨ ᱫᱟᱫᱟ, ᱟᱯᱮ ᱥᱮᱫ ᱤᱧ ᱪᱟᱞᱟᱜᱼᱟ ᱦᱟᱸᱜ᱾ ᱟᱹᱰᱤ ᱟᱹᱰᱤ ᱥᱟᱨᱦᱟᱣ, ᱴᱷᱤᱠ ᱜᱮᱭᱟ, ᱦᱤᱡᱩᱜ ᱵᱤᱱ᱾ ᱧᱮᱯᱮᱞ ᱦᱩᱭᱩᱜᱼᱟ, ᱨᱚᱯᱚᱲ ᱥᱚᱨᱮᱱ ᱥᱤᱠᱟᱹᱨᱤᱭᱟᱹ, ᱥᱟᱹᱜᱩᱱ ᱧᱤᱫᱟᱹ ᱵᱮᱥ ᱫᱟ, ᱟᱱᱫᱷᱨᱚ ᱯᱨᱚᱫᱮᱥ ᱠᱷᱚᱱ, ᱯᱩᱨᱩᱞᱤᱭᱟᱹ ᱡᱤᱞᱟᱹ, ᱳᱭᱮᱥᱴ ᱵᱮᱝᱜᱚᱞ᱾ ᱟᱱᱫᱷᱨᱚ ᱯᱨᱚᱫᱮᱥ ᱠᱷᱚᱱ ᱠᱤᱱ ᱞᱟᱹᱭᱮᱜᱼᱟ, ᱢᱮᱱᱠᱷᱟᱱ ᱡᱤᱞᱟᱹ ᱛᱟᱹᱠᱤᱱ ᱫᱚ ᱯᱩᱨᱩᱞᱤᱭᱟᱹ, ᱳᱭᱮᱥᱴ ᱵᱮᱝᱜᱚᱞ᱾ ᱟᱪᱪᱷᱟ, ᱱᱚᱰᱮ ᱦᱟᱸᱜ ᱦᱤᱱᱫᱤ ᱛᱮᱠᱚ ᱠᱚᱢᱮᱱᱴ ᱠᱟᱜᱼᱟ, ᱟᱵᱚᱣᱟᱜ ᱥᱚᱢᱟᱡᱽ᱾ ᱞᱟᱦᱟ ᱵᱷᱤᱰᱤᱭᱳ ᱨᱮ ᱠᱚᱢᱮᱱᱴ ᱫᱚ ᱱᱚᱣᱟ ᱛᱟᱦᱮᱸ ᱠᱟᱱᱟ, ᱵᱤᱴᱤᱭᱟᱜ ᱵᱟᱯᱞᱟ ᱨᱮ ᱞᱟᱹᱭᱟᱹᱧ ᱵᱤᱱ, ᱡᱤᱣᱤᱫ ᱤᱧ ᱛᱟᱦᱮᱱ ᱭᱟ ᱵᱟᱹᱧ ᱛᱟᱦᱮᱱ, ᱟᱹᱵᱤᱱ ᱦᱚᱸ ᱛᱟᱦᱮᱱ ᱭᱟ ᱵᱟᱹᱵᱤᱱ ᱛᱟᱦᱮᱱ᱾ ᱟᱪᱪᱷᱟ, ᱟᱪᱪᱷᱟ᱾ ᱛᱤᱱᱟᱹᱜ ᱠᱚᱢᱮᱱᱴ ᱠᱚᱱᱟ ᱟᱨ ᱛᱮᱞᱮᱜᱩ ᱵᱷᱟᱥᱟ ᱛᱮ ᱠᱚᱢᱮᱰᱤ ᱵᱷᱤᱰᱤᱭᱳ ᱵᱮᱱᱟᱣ ᱯᱮ ᱥᱮ ᱫᱟᱫᱟ ᱦᱤᱞᱤ ᱵᱤᱴᱤ, ᱡᱚᱦᱟᱨ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, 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 ᱟᱹᱰᱤ ᱟᱹᱰᱤ ᱥᱟᱨᱦᱟᱣ᱾ MS boys, ᱟᱹᱰᱤ ᱱᱟᱯᱟᱭ ᱥᱚᱱᱰᱮ ᱛᱮᱞᱟ ᱫᱟᱫᱟ ᱦᱤᱞᱤ, ᱥᱚ ᱠᱤᱭᱩᱴ ᱵᱤᱴᱤ᱾ ᱟᱹᱞᱤᱧ ᱫᱚ ᱠᱮᱨᱚᱞ ᱫᱤᱥᱚᱢ ᱨᱮ, ᱯᱷᱨᱚᱢ ᱟᱥᱟᱢ, ᱟᱥᱟᱢ ᱠᱷᱚᱱ ᱠᱤᱱ ᱞᱟᱹᱭᱮᱜᱼᱟ, ᱠᱮᱨᱚᱞ ᱫᱤᱥᱚᱢ ᱨᱮ ᱢᱮᱱᱟᱜ ᱠᱟᱜ ᱠᱤᱱᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱦᱳᱭ, ᱦᱳᱭ, ᱟᱹᱰᱤ ᱠᱩᱥᱤ ᱵᱩᱡᱷᱟᱹᱣᱮᱱᱟ᱾ ᱞᱚᱜᱮᱱ ᱢᱩᱨᱢᱩ, ᱢᱟᱞᱛᱤ ᱢᱩᱨᱢᱩ, ᱵᱮᱱᱟᱣ ᱵᱤᱱ ᱡᱷᱟᱲᱠᱷᱚᱸᱰ ᱢᱟᱱᱤᱠᱯᱩᱨ, ᱞᱚᱜᱮᱱ ᱢᱩᱨᱢᱩ᱾ ᱧᱮᱞ ᱦᱩᱭᱩᱜᱼᱟ, ᱚᱱᱠᱟ ᱢᱟ ᱠᱚᱱᱴᱮᱱᱴ ᱯᱮᱨᱮᱡ ᱟᱠᱟᱱ ᱜᱮᱭᱟ ᱟᱨ ᱵᱮᱱᱟᱣ ᱦᱩᱭᱩᱜ ᱠᱟᱱ ᱜᱮᱭᱟ᱾ ᱛᱚ ᱧᱮᱞ ᱦᱩᱭᱩᱜᱼᱟ ᱛᱤᱥ ᱥᱤᱨᱤᱭᱟᱞ ᱥᱮᱴᱮᱨᱚᱜ ᱠᱟᱱᱟ ᱥᱮ ᱵᱟᱝᱟ᱾ ᱟᱨ ᱠᱚᱢᱮᱰᱤ ᱵᱷᱤᱰᱤᱭᱳ ᱠᱚᱦᱚᱸ ᱞᱮ ᱥᱩᱴᱤᱝ ᱮᱫ ᱜᱮᱭᱟ, ᱢᱮᱱᱟᱜ ᱠᱟᱜ ᱜᱮᱭᱟ᱾ ᱚᱱᱟ ᱦᱩᱭᱩᱜ ᱠᱟᱱᱟ ᱠᱟᱛᱷᱟ᱾ ᱟᱹᱰᱤᱜᱟᱱ ᱚᱱᱠᱟ ᱢᱟᱠᱚ ᱞᱟᱹᱭ ᱵᱟᱲᱟᱭᱮᱫ ᱜᱮᱭᱟ, ᱱᱟᱣᱟ ᱵᱮᱱᱟᱣ ᱢᱮ, ᱦᱟᱱᱟ ᱵᱮᱱᱟᱣ, ᱟᱫᱚ ᱴᱟᱭᱤᱢ ᱡᱚᱛᱚ ᱦᱚᱲ ᱵᱟᱠᱷᱨᱟ ᱴᱟᱭᱤᱢ ᱵᱟᱝ ᱮᱢᱚᱜᱚᱜ ᱠᱟᱱᱟ, ᱢᱟᱱᱮ ᱵᱟᱝ ᱚᱰᱚᱠᱚᱜ ᱠᱟᱱᱟ᱾ ᱛᱚ ᱧᱮᱞ ᱦᱩᱭᱩᱜᱼᱟ ᱦᱟᱸᱜ, ᱡᱩᱫᱤ ᱴᱟᱭᱤᱢ ᱠᱚ ᱧᱟᱢ ᱮᱱᱠᱷᱟᱱ᱾ ᱥᱟᱭᱨᱮᱞ ᱴᱩᱰᱩ, ᱵᱟᱦᱟᱫᱩᱨ ᱫᱟᱫᱟ, ᱵᱤᱴᱤᱭᱟᱜ ᱫᱚ ᱪᱮᱫ ᱧᱩᱛᱩᱢ ᱛᱟᱭ? ᱟᱨ ᱵᱤᱴᱤ ᱦᱚᱸ ᱠᱚᱢᱮᱰᱤ ᱪᱮᱫ ᱚᱠᱟᱭᱮᱱᱟ? ᱚᱠᱟᱭ ᱵᱤᱱ? ᱠᱚᱢᱮᱰᱤ ᱦᱚᱪᱚᱭ ᱵᱤᱱ᱾ ᱟᱪᱪᱷᱟ, ᱟᱪᱪᱷᱟ, ᱵᱤᱴᱤᱭᱟᱜ ᱧᱩᱛᱩᱢ ᱫᱚ ᱵᱟᱦᱟᱨᱟᱱᱤ᱾ ᱵᱟᱦᱟᱨᱟᱱᱤ ᱥᱚᱨᱮᱱ᱾ PPM ᱴᱟᱢᱠᱤ, ᱟᱢ ᱫᱚ ᱫᱟᱫᱟ ᱡᱷᱟᱲᱠᱷᱚᱸᱰ ᱡᱟᱢᱛᱚᱲᱟ ᱫᱚᱢ ᱦᱮᱡ ᱵᱟᱲᱟ ᱟᱠᱟᱱᱟ ᱥᱮ ᱵᱟᱝ? ᱡᱷᱟᱲᱠᱷᱚᱸᱰ ᱡᱟᱢᱛᱚᱲᱟ ᱫᱚ ᱡᱟᱛᱨᱟ ᱠᱟᱜ ᱟᱹᱧ, ᱡᱟᱛᱨᱟ ᱨᱤᱧ ᱪᱟᱞᱟᱣᱟ ᱱᱤᱭᱩ ᱡᱟᱨᱯᱟ ᱚᱯᱮᱨᱟ ᱯᱟᱥᱴᱟ ᱠᱷᱚᱡ᱾ ᱡᱟᱢᱛᱚᱲᱟ, ᱡᱷᱟᱲᱠᱷᱚᱸᱰ ᱡᱟᱢᱛᱚᱲᱟ, ᱚᱱᱟ ᱪᱷᱚᱠᱚ ᱨᱮ ᱡᱚᱢ ᱠᱟᱜ ᱟᱹᱧ, ᱢᱟᱱᱮ ᱨᱮᱸᱜᱮᱡ ᱞᱤᱫᱤᱧᱟ᱾ ᱟᱞᱮ ᱞᱮ ᱥᱮᱴᱮᱨ ᱮᱱᱟ ᱚᱱᱟ ᱡᱟᱛᱨᱟ ᱡᱟᱦᱟᱸ ᱨᱮ ᱦᱩᱭᱩᱜᱼᱟ ᱡᱟᱢᱛᱚᱲᱟ ᱨᱮ, ᱚᱸᱰᱮ ᱥᱮᱴᱮᱨ ᱮᱱᱟᱞᱮ ᱤᱱᱟᱹ 4 ᱵᱟᱡᱮ ᱠᱚ ᱥᱮᱫ᱾ ᱪᱷᱚᱠᱚ ᱥᱮᱱ ᱤᱧ ᱪᱟᱞᱟᱣ ᱞᱮᱱᱟ, ᱪᱷᱚᱠᱚ ᱥᱮᱱ ᱪᱟᱞᱟᱣ ᱠᱟᱛᱮ ᱵᱟᱨ ᱦᱚᱲ ᱞᱤᱧ ᱪᱟᱞᱟᱣᱟ, ᱚᱱᱛᱮ ᱨᱮ ᱠᱟᱹᱴᱤᱡ ᱱᱟᱥᱛᱟ ᱵᱟᱲᱟ ᱦᱩᱭᱱᱟ᱾ ᱤᱱᱟᱹ ᱯᱚᱨᱮ ᱠᱚᱢᱤᱴᱤ ᱠᱚ ᱫᱟᱠᱟ ᱠᱚᱠᱚ ᱪᱚᱸᱫᱟ ᱤᱥᱤᱱ ᱠᱟᱛᱮ 8ᱴᱟ ᱠᱚ ᱥᱮᱫ ᱫᱟᱠᱟ ᱠᱚ ᱮᱢᱟᱫ ᱞᱮᱭᱟ᱾ ᱤᱱᱟᱹ ᱛᱟᱭᱚᱢ ᱡᱟᱹᱦᱩ ᱡᱟᱛᱨᱟ ᱟᱹᱰᱤ ᱢᱚᱡᱽ ᱜᱮ ᱦᱩᱭᱱᱟ, ᱟᱹᱰᱤ ᱜᱟᱱ ᱦᱚᱲ ᱠᱚ ᱡᱟᱣᱨᱟ ᱞᱮᱱᱟ᱾ ᱡᱟᱹᱦᱩᱢ ᱥᱮᱴᱮᱨ ᱞᱮᱱᱟ᱾ ᱟᱫᱚ ᱛᱮᱦᱮᱧ ᱜᱟᱯᱟ ᱠᱟᱛᱷᱟ ᱫᱚ ᱵᱟᱝ, ᱱᱤᱭᱩ ᱡᱟᱨᱯᱟ ᱚᱯᱮᱨᱟ ᱡᱚᱠᱷᱚᱱᱮ ᱛᱟᱦᱮᱸ ᱠᱟᱱᱟ, ᱱᱤᱛᱚᱜ ᱢᱟ ᱱᱤᱭᱩ ᱡᱟᱨᱯᱟ ᱚᱯᱮᱨᱟ ᱵᱟᱹᱱᱩᱜ ᱠᱟᱫᱮ, ᱩᱱ ᱡᱚᱠᱷᱟᱜᱟᱜ ᱠᱟᱛᱷᱟᱧ ᱞᱟᱹᱭᱮᱜᱼᱟ᱾ ᱥᱤᱵᱞᱟᱞ ᱦᱮᱢᱵᱨᱚᱢ, ᱡᱟᱢᱛᱚᱲᱟ ᱡᱷᱟᱲᱠᱷᱚᱸᱰ, ᱟᱹᱛᱩ ᱵᱚᱨᱥᱟᱠᱚᱸᱰ, ᱵᱟᱦᱟᱫᱩᱨ ᱫᱟ, ᱟᱹᱰᱤ ᱱᱟᱯᱟᱭ ᱢᱚᱡᱽ ᱜᱮ ᱦᱩᱭ ᱠᱟᱱᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱯᱟᱥᱴᱟ ᱠᱷᱚᱱ᱾ ᱵᱤᱥᱟᱞ STR, ᱠᱚᱞ ᱵᱟᱢ ᱨᱤᱥᱤᱵᱷ ᱵᱷᱟᱭᱭᱟ, ᱵᱤᱱᱟᱹ ᱱᱟᱢᱵᱟᱨ ᱛᱮ ᱠᱚᱞᱩᱢ ᱜᱟᱱᱟ, 3 ᱠᱚᱞᱩᱢ ᱜᱟᱱᱟ ᱵᱤᱱᱟᱹ ᱱᱟᱢᱵᱟᱨ᱾ ᱟᱹᱰᱤ ᱟᱹᱰᱤ ᱥᱟᱨᱦᱟᱣ᱾ ᱠᱚᱞ ᱵᱟᱝ ᱨᱤᱥᱤᱵᱷ ᱠᱟᱛᱷᱟ ᱠᱤᱱ ᱞᱟᱹᱭᱟ, ᱠᱚᱞ ᱟᱹᱰᱤ ᱟᱹᱰᱤ ᱜᱟᱱ ᱠᱚᱞ, ᱚᱠᱚᱭᱟᱜ ᱠᱚᱞ ᱵᱤᱱ ᱨᱤᱥᱤᱵᱷᱟ? ᱟᱫᱚ ᱠᱟᱹᱢᱤ ᱵᱷᱤᱛᱤᱨ ᱨᱮ ᱛᱟᱦᱮᱸ ᱦᱩᱭᱩᱜ ᱠᱟᱱᱟ, ᱚᱱᱟ ᱠᱷᱟᱹᱛᱤᱨ ᱠᱟᱹᱢᱤ ᱚᱠᱛᱚ ᱨᱮ ᱵᱟᱝ ᱨᱤᱥᱤᱵᱷ ᱦᱩᱭᱩᱜ ᱠᱟᱱᱟ ᱡᱟᱦᱟᱸᱭᱟᱜ ᱠᱚᱞ ᱦᱚᱸ᱾ ᱛᱚ ᱟᱯᱱᱟᱨᱟᱜ ᱠᱟᱹᱢᱤ ᱢᱟᱲᱟᱝ ᱤᱢᱯᱚᱨᱴᱮᱱᱴ ᱮᱢ ᱦᱩᱭᱩᱜ ᱠᱟᱱᱟ, ᱤᱱᱟᱹ ᱯᱚᱨᱮ ᱵᱟᱫ ᱵᱟᱹᱠᱤ ᱠᱟᱹᱢᱤ ᱫᱚ᱾ ᱠᱟᱱᱟᱭ ᱢᱟᱱᱰᱤ, ᱵᱮᱥ ᱫᱟ, ᱪᱮᱫ ᱢᱟᱭᱤᱠ ᱛᱮ ᱵᱷᱤᱰᱤᱭᱳ ᱵᱤᱱ ᱵᱮᱱᱟᱣᱮᱫᱟ, ᱞᱟᱹᱭ ᱵᱤᱱ᱾ ᱠᱩᱥᱟᱞ ᱢᱟᱱᱰᱤ at ᱵᱷᱟᱫᱩᱠᱰᱩ, post office Barikul, dist Bankura, West Bengal. ᱟᱪᱪᱷᱟ, ᱪᱮᱫ ᱢᱟᱭᱤᱠ ᱛᱮ? ᱚᱱᱠᱟ ᱮᱴᱟᱜ ᱢᱟᱭᱤᱠ ᱢᱟ, ᱰᱤᱡᱮ ᱢᱟᱭᱤᱠ ᱠᱚᱢᱟ ᱵᱟᱹᱞᱤᱧ ᱟᱹᱜᱩ ᱠᱟᱜᱼᱟ᱾ ᱟᱫᱚ ᱱᱚᱜᱼᱚᱭ ᱱᱚᱰᱮ ᱢᱤᱫᱴᱟᱝ ᱢᱟᱭᱤᱠ ᱞᱤᱧ ᱞᱟᱜᱟᱣ ᱠᱟᱜᱼᱟ᱾ ᱟᱠᱟ ᱠᱟᱜᱼᱟ, ᱱᱚᱣᱟ ᱫᱚ ᱦᱟᱸᱜ ᱜᱨᱤᱱᱟᱨᱳ ᱚᱞ ᱟᱠᱟᱱᱟ᱾ ᱤᱱᱟᱹ 2000 ᱵᱷᱤᱛᱤᱨ ᱨᱮ ᱧᱟᱢᱚᱜᱼᱟ ᱯᱷᱞᱤᱯᱠᱟᱨᱴ, ᱟᱢᱟᱡᱚᱱ ᱠᱚᱨᱮ, ᱚᱱᱟ ᱢᱟᱭᱤᱠ ᱠᱟᱱᱟ᱾ ᱥᱟᱹᱜᱩᱱ ᱢᱩᱨᱢᱩ, ᱟᱹᱰᱤ ᱟᱹᱰᱤ ᱥᱟᱨᱦᱟᱣ᱾ ᱥᱚᱧᱡᱚᱭ ᱴᱩᱰᱩ, ᱫᱟᱫᱟ ᱯᱞᱤᱡᱽ ᱱᱟᱢᱵᱟᱨ ᱵᱷᱮᱡᱟᱭ ᱵᱤᱱ᱾ ᱟᱪᱪᱷᱟ, ᱱᱟᱢᱵᱟᱨ ᱵᱷᱮᱡᱟ ᱢᱟ ᱱᱚᱣᱟ ᱛᱮ ᱵᱟᱭ ᱜᱟᱱᱚᱜᱼᱟ᱾ ᱵᱟᱭ ᱜᱟᱱᱚᱜᱼᱟ᱾ ᱠᱚᱢᱮᱱᱴ ᱛᱮᱫᱚ ᱤᱱᱠᱟᱹ ᱱᱤᱝᱠᱟ ᱦᱚᱸ ᱟᱹᱰᱤ ᱜᱟᱱ ᱦᱚᱲ ᱴᱷᱮᱱ ᱱᱟᱢᱵᱟᱨ ᱠᱚᱫᱚ ᱢᱮᱱᱟᱜ ᱠᱟᱜ ᱜᱮᱭᱟ᱾ ᱟᱨ ᱤᱭᱩᱴᱩᱵᱽ ᱠᱚᱨᱮ ᱦᱚᱸ ᱟᱹᱰᱤ ᱫᱷᱟᱣ ᱱᱟᱢᱵᱟᱨ ᱠᱚᱞᱤᱧ ᱟᱲᱟᱜ ᱵᱟᱲᱟ ᱠᱟᱜ ᱜᱮᱭᱟ᱾ ᱚᱠᱚᱭ ᱠᱚ ᱨᱮᱜᱩᱞᱟᱨ ᱠᱚ ᱧᱮᱞᱮᱜᱼᱟ, ᱩᱱᱠᱩ ᱫᱚ ᱦᱟᱸᱜ ᱠᱚ ᱰᱟᱭᱮᱞ ᱫᱚᱦᱚᱭᱮᱜᱼᱟ᱾ ᱥᱮᱵᱷ ᱠᱟᱛᱮᱫ ᱠᱚ ᱫᱚᱦᱚᱭᱮᱫᱼᱟ, ᱟᱨ ᱚᱠᱚᱭ ᱨᱮᱜᱩᱞᱟᱨ ᱵᱟᱠᱚ ᱧᱮᱞᱮᱜᱼᱟ, ᱩᱱᱠᱩ ᱫᱚ ᱦᱟᱸᱜ ᱨᱮᱜᱩᱞᱟᱨ ᱵᱟᱝ ᱧᱮᱞ ᱵᱟᱞᱟ ᱫᱚ ᱵᱟᱠᱚ ᱴᱷᱤᱠᱟᱹᱭᱮᱫᱼᱟ ᱛᱤᱥ ᱟᱲᱟᱜᱚᱜ ᱠᱟᱱᱟ ᱵᱟᱝᱟ᱾ ᱛᱚ ᱮᱱᱛᱮ ᱨᱮᱦᱚᱸ ᱢᱮᱞ ᱯᱷᱮᱞ ᱠᱚᱛᱮ ᱫᱚ ᱚᱱᱟ ᱫᱚ ᱧᱮᱞ ᱦᱩᱭᱩᱜᱼᱟ, ᱢᱮᱱᱠᱷᱟᱱ ᱱᱚᱝᱠᱟ ᱠᱚᱢᱮᱱᱴ ᱢᱟᱫᱽᱫᱷᱚᱢ ᱛᱮᱫᱚ ᱵᱟᱭ ᱜᱟᱱᱚᱜ ᱛᱟᱵᱚᱱᱟ᱾ ᱡᱚᱥᱩ ᱢᱟᱨᱰᱤ, ᱜᱩᱰ ᱤᱵᱷᱤᱱᱤᱝ ᱵᱮᱥ ᱫᱟ ᱟᱨ ᱨᱟᱱᱚ ᱦᱤᱞᱤ, ᱥᱟᱶᱛᱮ ᱵᱟᱨᱟᱱᱤ ᱵᱤᱴᱤ ᱥᱚ ᱠᱤᱭᱩᱴ ᱟᱹᱛᱩ ᱵᱟᱹᱦᱩ ᱠᱩᱲᱤ, ᱜᱟᱴᱩ ᱦᱚ ᱫᱚ ᱟᱨ ᱦᱤᱱᱫᱤ ᱛᱮ ᱟᱹᱜᱩᱭ ᱵᱤᱱ ᱥᱮ᱾ ᱟᱹᱛᱩ ᱵᱟᱹᱦᱩ ᱠᱩᱲᱤ, ᱟᱨ ᱦᱤᱱᱫᱤ ᱛᱮ ᱟᱹᱜᱩᱭ ᱵᱤᱱ ᱥᱮ᱾ ᱦᱤᱱᱫᱤ, ᱡᱮᱦᱳᱠ, ᱟᱹᱛᱩ ᱵᱟᱹᱦᱩ ᱠᱩᱲᱤ ᱠᱟᱛᱷᱟ ᱠᱤᱱ ᱞᱟᱹᱭ ᱥᱚᱫᱚᱨᱮᱜᱼᱟ᱾ ᱟᱹᱰᱤ ᱟᱹᱰᱤ ᱥᱟᱨᱦᱟᱣ ᱥᱟᱱᱟᱢ ᱠᱚ᱾ ᱟᱹᱰᱤ ᱟᱹᱰᱤ ᱥᱟᱨᱦᱟᱣ᱾ ᱱᱚᱣᱟ ᱨᱮᱱᱟᱜ ᱮᱯᱤᱥᱳᱰ ᱦᱩᱭᱩᱜ ᱠᱟᱱᱟ 137 ᱮᱯᱤᱥᱳᱰ, ᱟᱨ ᱥᱟᱱᱟᱢ ᱠᱚ ᱡᱟᱦᱟᱸ ᱛᱤᱱᱟᱹᱜ ᱜᱮ ᱦᱟᱸᱜ ᱥᱚᱸᱰᱮ ᱛᱟᱞᱟ ᱞᱟᱛᱟᱨ ᱨᱮ ᱠᱚᱢᱮᱱᱴ ᱛᱟᱦᱮᱸ ᱠᱟᱱᱟ, 28ᱴᱤ ᱠᱚᱢᱮᱱᱴ, ᱚᱱᱟ ᱦᱟᱸᱜ ᱯᱟᱲᱦᱟᱣ ᱦᱩᱭᱱᱟ, ᱟᱹᱰᱤ ᱠᱩᱥᱤ ᱵᱩᱡᱷᱟᱹᱣᱮᱱᱟ᱾ ᱟᱪᱪᱷᱟ, ᱱᱤᱭᱟᱹ ᱛᱟᱭᱚᱢ ᱦᱟᱸᱜ ᱟᱨ ᱠᱤᱪᱷᱩᱜᱟᱱ ᱠᱚᱢᱮᱰᱤ ᱯᱟᱲᱦᱟᱣ ᱦᱩᱭᱩᱜᱼᱟ᱾ ᱱᱚᱰᱮ ᱢᱤᱫᱴᱟᱝ ᱠᱚᱢᱮᱰᱤ ᱟᱲᱟᱜ ᱦᱩᱭ ᱞᱮᱱᱟ, ᱱᱚᱣᱟ ᱫᱚ ᱦᱩᱭᱩᱜ ᱠᱟᱱᱟ, ᱪᱮᱫ ᱵᱚᱱ ᱢᱮᱛᱟᱜᱼᱟ, ᱟᱹᱛᱩ ᱵᱟᱹᱦᱩ ᱠᱩᱲᱤ᱾ ᱱᱚᱣᱟ ᱮᱯᱤᱥᱳᱰ ᱦᱩᱭᱩᱜ ᱠᱟᱱᱟ, ᱱᱚᱣᱟ ᱦᱩᱭᱩᱜ ᱠᱟᱱᱟ 62 ᱮᱯᱤᱥᱳᱰ, 62 ᱮᱯᱤᱥᱳᱰ᱾ ᱛᱚ ᱱᱚᱜᱼᱚ ᱱᱟ ᱮᱯᱤᱥᱳᱰ ᱨᱮᱱᱟᱜ ᱠᱤᱪᱷᱤ ᱵᱚᱱ ᱧᱮᱞ ᱧᱚᱜᱟ ᱥᱮ ᱪᱮᱫ? ᱱᱚᱣᱟ ᱮᱯᱤᱥᱳᱰ ᱨᱮ ᱪᱮᱫ ᱠᱚᱠᱚ ᱞᱟᱹᱭ ᱥᱚᱫᱚᱨ ᱠᱟᱜᱼᱟ᱾ ᱢᱩᱨᱢᱩ ᱴᱷᱟᱹᱠᱩᱨ ᱡᱚᱴᱟᱣ ᱠᱚ, ᱱᱩᱭ ᱥᱟᱨ ᱫᱚ ᱟᱹᱰᱤᱜᱟᱱ ᱯᱩᱭᱥᱟᱹ ᱱᱟᱜ ᱮ ᱵᱚᱞᱚ ᱟᱯᱮᱭᱟ, ᱵᱮᱥ ᱞᱮᱠᱟ ᱡᱚᱢ ᱠᱚ ᱮᱢᱟ ᱠᱤᱱ ᱯᱮ᱾ ᱟᱹᱰᱤᱜᱟᱱ ᱯᱩᱭᱥᱟᱹ ᱮ ᱵᱚᱞᱚ ᱟᱯᱮᱭᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱟᱪᱪᱷᱟ᱾ ᱚᱱᱚᱱᱛᱚ ᱦᱮᱢᱵᱨᱚᱢ, ᱟᱹᱰᱤ ᱠᱚᱲᱟ ᱜᱮ ᱫᱟᱫᱟ, ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱭᱳᱜᱤᱢᱳ ᱠᱨᱤᱭᱮᱥᱚᱱ, ᱭᱳᱜᱤᱢ ᱠᱨᱤᱭᱮᱥᱚᱱ ᱵᱟᱦᱟᱫᱩᱨ ᱫᱟ, ᱟᱹᱰᱤ ᱱᱟᱯᱟᱭ ᱜᱮ, ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱮᱢᱰᱤ ᱫᱤᱫᱟᱨ, ᱟᱹᱰᱤ ᱟᱹᱰᱤ ᱥᱟᱨᱦᱟᱣ᱾ ᱵᱟᱦᱟ ᱴᱩᱰᱩ, ᱵᱟᱦᱟᱫᱩᱨ ᱫᱟᱹᱭ, ᱟᱢ ᱫᱚ ᱨᱤᱭᱮᱞᱤ ᱠᱩᱲᱤ ᱢᱮᱥᱮ ᱠᱚᱲᱟ ᱫᱚ ᱵᱟᱝ? ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱚᱢᱤᱛ ᱥᱚᱨᱮᱱ, ᱟᱹᱰᱤ ᱟᱹᱰᱤ ᱥᱟᱨᱦᱟᱣ᱾ ᱚᱱᱤᱞ ᱢᱩᱨᱢᱩ, ᱵᱟᱦᱟᱫᱩᱨ ᱵᱨᱚ, ᱢᱟᱹᱭᱡᱩ ᱮᱱᱴᱟᱨᱴᱮᱱᱢᱮᱱᱴ, ᱟᱹᱰᱤ ᱟᱹᱰᱤ ᱥᱟᱨᱦᱟᱣ᱾ ᱥᱟᱨᱦᱟᱣ᱾ ᱟᱹᱰᱤ ᱵᱮᱥᱟᱜ ᱵᱤᱱ ᱟᱹᱰᱤ ᱟᱹᱰᱤ ᱵᱮᱥᱟᱜ ᱮᱱᱴᱟᱨᱴᱮᱱᱢᱮᱱᱴ᱾ ᱡᱤᱛᱮᱱ ᱢᱟᱨᱰᱤ, ᱥᱟᱹᱜᱩᱱ ᱥᱮᱛᱟᱜ ᱡᱚᱦᱟᱨ ᱵᱮᱥ ᱫᱟ ᱟᱨ ᱦᱤᱞᱤ ᱟᱨ ᱵᱤᱴᱤ, ᱟᱹᱰᱤ ᱪᱚᱨᱚᱠ ᱛᱟᱞᱮ ᱥᱚᱲᱮ ᱟᱨ ᱯᱤᱴᱷᱟᱹ ᱧᱮᱞᱚᱜ ᱠᱟᱱᱟ᱾ ᱥᱩᱱᱤᱞ ᱜᱮ ᱩᱞᱤ ᱫᱟᱜ ᱠᱚ ᱡᱚᱨᱚᱜ ᱠᱟᱱᱟ᱾ ᱟᱹᱰᱤ ᱟᱹᱰᱤ ᱥᱟᱨᱦᱟᱣ, ᱥᱤᱵᱤᱞ ᱜᱮ᱾ ᱥᱟᱨᱦᱟᱣ᱾ ᱴᱷᱟᱹᱠᱩᱨ ᱦᱮᱢᱵᱨᱚᱢ ᱱᱚᱰᱮ ᱫᱟᱫᱟ, ᱪᱟᱞᱟᱣᱮᱱ 9 ᱛᱟᱹᱨᱤᱠᱷ ᱨᱮ ᱟᱹᱰᱤ ᱜᱟᱱ ᱦᱚᱲ ᱥᱩᱵᱷᱚᱫᱨᱟ ᱴᱟᱠᱟ ᱵᱟᱠᱚ ᱧᱟᱢ ᱞᱮᱜᱼᱟ, ᱚᱱᱟ ᱵᱷᱤᱰᱤᱭᱳ ᱟᱹᱜᱩᱭ ᱵᱤᱱ᱾ ᱪᱮᱫᱟᱜ ᱠᱚ ᱥᱚᱨᱠᱟᱨ ᱱᱟᱥᱮ ᱠᱚ ᱧᱮᱞ ᱢᱟ᱾ ᱟᱹᱰᱤ ᱟᱹᱰᱤ ᱥᱟᱨᱦᱟᱣ᱾ ᱥᱚᱨᱠᱟᱨᱮ ᱪᱤᱠᱟᱹᱭᱮᱫᱼᱟ? ᱟᱪᱪᱷᱟ, ᱟᱪᱪᱷᱟ, 9 ᱛᱟᱹᱨᱤᱠᱷ ᱠᱟᱛᱷᱟ, ᱥᱩᱵᱷᱚᱫᱨᱟ ᱠᱟᱛᱷᱟ, ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ 9 ᱛᱟᱹᱨᱤᱠᱷ ᱨᱮ ᱥᱩᱵᱷᱚᱫᱨᱟ ᱴᱟᱠᱟ ᱵᱟᱝ ᱧᱟᱢ ᱟᱠᱟᱱᱟ᱾ ᱛᱤᱱᱟᱹᱜ ᱴᱟᱠᱟ? 5000 ᱴᱟᱠᱟ᱾ 5000 ᱵᱟᱝ ᱧᱟᱢ ᱟᱠᱟᱱᱟ, ᱟᱯᱮ ᱱᱩᱱᱟᱹᱜ ᱯᱮ ᱵᱮᱥᱛᱚᱜ ᱠᱟᱱᱟ 5000 ᱴᱟᱠᱟ ᱠᱷᱟᱹᱛᱤᱨ᱾ ᱤᱧᱟᱹᱜ 60-70 ᱦᱟᱡᱟᱨ ᱯᱮᱱᱰᱤᱝ ᱢᱮᱱᱟᱜᱼᱟ ᱥᱚᱨᱠᱟᱨ ᱪᱮᱛᱟᱱ ᱨᱮ, ᱥᱴᱟᱭᱯᱮᱱᱰ ᱟᱹᱣᱨᱤᱧ ᱧᱟᱢᱟ᱾ ᱮᱢᱴᱮᱠ ᱨᱮᱱᱟᱜ ᱥᱴᱟᱭᱯᱮᱱᱰ ᱱᱤᱛᱚᱜ ᱫᱷᱟᱹᱵᱤᱡ ᱟᱹᱣᱨᱤ ᱦᱤᱡᱩᱜᱼᱟ᱾ ᱤᱧ ᱛᱤᱱᱟᱹᱜ ᱛᱚᱵᱮ ᱴᱮᱱᱥᱚᱱ ᱤᱧ ᱵᱩᱡᱷᱟᱹᱣᱮᱫᱼᱟ᱾ ᱢᱟᱱᱮ ᱯᱷᱟᱥᱴ ᱤᱭᱟᱨ ᱠᱚᱢᱯᱞᱤᱴ ᱦᱩᱭᱮᱱ ᱜᱮᱭᱟ, ᱮᱠᱡᱟᱢ ᱵᱟᱨᱭᱟ ᱵᱟᱨᱭᱟ ᱥᱮᱢᱤᱥᱴᱟᱨ ᱤᱧ ᱮᱢ ᱦᱩᱭ ᱠᱮᱫ ᱜᱮᱭᱟ, ᱡᱷᱚᱛᱚ ᱠᱞᱤᱭᱟᱨ ᱪᱟᱵᱟ ᱟᱠᱟᱱᱟ, ᱡᱷᱚᱛᱚᱱᱟᱜ ᱴᱷᱤᱠ ᱴᱷᱟᱠ ᱨᱮᱡᱟᱞᱴ ᱠᱚᱫᱚ᱾ ᱢᱮᱱᱠᱷᱟᱱ ᱱᱤᱛᱚᱜ ᱫᱷᱟᱹᱵᱤᱡ ᱥᱠᱚᱞᱟᱨᱥᱤᱯ ᱯᱩᱭᱥᱟᱹ ᱟᱹᱣᱨᱤ ᱦᱤᱡᱩᱜᱼᱟ, ᱴᱮᱱᱥᱚᱱ᱾ ᱱᱮᱠᱥᱴ ᱤᱭᱟᱨ ᱥᱮᱴᱮᱨᱮᱱᱟ 2025-26, ᱱᱤᱭᱟᱹ ᱥᱮᱨᱢᱟ ᱟᱨᱦᱚᱸ ᱢᱟᱱᱮ ᱥᱠᱚᱞᱟᱨᱥᱤᱯ ᱟᱯᱞᱟᱭ ᱵᱟᱠᱷᱨᱟ ᱯᱷᱚᱨᱢ ᱠᱚ ᱚᱰᱚᱠ ᱤᱫᱤᱜ ᱠᱟᱱᱟ ᱦᱟᱸᱜ, ᱢᱟᱨᱮᱱᱟᱜ ᱟᱹᱣᱨᱤ ᱧᱟᱢᱚᱜᱼᱟ, ᱱᱟᱣᱟ ᱪᱮᱫ ᱮᱢ ᱟᱯᱞᱟᱭᱟ, ᱱᱟᱛᱮ ᱟᱨᱦᱚᱸ ᱯᱩᱭᱥᱟᱹ ᱠᱚ ᱠᱚᱠᱚᱭᱟ᱾ ᱢᱟᱱᱮ ᱟᱹᱰᱤ ᱴᱮᱱᱥᱚᱱ᱾ ᱢᱟᱱᱮ ᱟᱞᱮ ᱢᱟ ᱵᱤᱴᱮᱠ ᱡᱚᱠᱷᱟ ᱜᱮᱞᱮ ᱧᱟᱢ ᱛᱟᱦᱮᱸᱜᱼᱟ 72 ᱦᱟᱡᱟᱨ ᱠᱟᱛᱮᱫ᱾ ᱟᱨ ᱱᱤᱛᱚᱜ ᱦᱟᱸᱜ ᱮᱢᱴᱮᱠ ᱨᱮᱱᱟᱜ ᱢᱟᱱᱮ ᱦᱟᱸᱜ ᱤᱱᱟᱹ ᱯᱟᱠᱟᱯᱟᱠᱤ ᱤᱱᱠᱟᱹ ᱜᱮ ᱦᱟᱸᱜ ᱧᱟᱢᱚᱜᱼᱟ᱾ ᱟᱫᱚ ᱚᱱᱟᱜᱮ, ᱚᱱᱟ ᱯᱩᱭᱥᱟᱹ 72 ᱦᱟᱡᱟᱨ ᱴᱟᱠᱟ ᱤᱧ ᱛᱤᱱᱟᱹᱜ ᱴᱮᱱᱥᱚᱱ ᱤᱧ ᱵᱩᱡᱷᱟᱹᱣᱮᱫᱼᱟ, ᱟᱨ 5000 ᱴᱟᱠᱟ ᱫᱚ ᱦᱟᱸᱜ ᱚᱱᱟ ᱠᱷᱚᱡ ᱫᱚ ᱦᱟᱸᱜ ᱩᱱᱟᱹᱜ ᱤᱢᱯᱚᱨᱴᱮᱱᱴ ᱫᱚ ᱵᱟᱝᱟ᱾ ᱟᱫᱚ ᱦᱟᱱᱟ ᱡᱚᱠᱷᱚᱱ ᱩᱱᱤ ᱤᱢᱯᱚᱨᱴᱮᱱᱴ ᱵᱟᱭ ᱵᱩᱡᱷᱟᱹᱣᱮᱫᱼᱟᱭ ᱥᱚᱨᱠᱟᱨ, 70-72 ᱦᱟᱡᱟᱨ ᱴᱟᱠᱟ, ᱟᱨ 5000 ᱫᱚ ᱪᱮᱫ ᱤᱢᱯᱚᱨᱴᱮᱱᱴ ᱮ ᱵᱩᱡᱷᱟᱹᱣᱟ? ᱚᱱᱟ ᱠᱷᱟᱹᱛᱤᱨ ᱥᱚᱨᱠᱟᱨ ᱪᱮᱛᱟᱱ ᱨᱮ ᱵᱷᱚᱨᱥᱟ ᱵᱟᱹᱱᱩᱜᱼᱟ᱾ ᱠᱟ ᱯᱟᱛᱟ ᱥᱚᱨᱠᱟᱨ ᱟᱯᱠᱮ ᱵᱷᱚᱨᱥᱟ ᱢᱮ ᱦᱮ, ᱢᱟᱱᱮ ᱵᱟᱠᱚ ᱞᱟᱹᱭᱟ, ᱵᱷᱚᱜᱚᱵᱟᱱ ᱠᱮ ᱵᱷᱚᱨᱥᱟ ᱯᱮ ᱢᱚᱛ ᱵᱮᱴᱷᱚ, ᱠᱟ ᱯᱟᱛᱟ ᱵᱷᱚᱜᱚᱵᱟᱱ ᱟᱯᱠᱮ ᱵᱷᱚᱨᱥᱟ ᱢᱮ ᱵᱮᱴᱷᱟ ᱦᱚ᱾ ᱵᱩᱡᱷᱟᱹᱣ, ᱚᱱᱟ ᱢᱤᱫᱴᱮᱱ ᱯᱷᱤᱞᱢ ᱨᱮᱱᱟᱜ ᱰᱟᱭᱞᱚᱜ᱾ ᱵᱷᱚᱜᱚᱵᱟᱱᱟᱜ ᱢᱟᱱᱮ ᱵᱷᱚᱨᱥᱟ ᱨᱮᱢ ᱛᱟᱦᱮᱱᱟ, ᱵᱟᱝ ᱞᱟᱹᱭᱚᱜᱚᱜᱼᱟ ᱵᱷᱚᱜᱚᱵᱟᱱ ᱟᱢᱟᱜ ᱵᱷᱚᱨᱥᱟ ᱨᱮᱜᱮ ᱛᱟᱦᱮᱸ ᱠᱚᱜ ᱠᱷᱟᱱ᱾ ᱟᱹᱰᱤ ᱟᱹᱰᱤ ᱥᱟᱨᱦᱟᱣ᱾ ᱟᱪᱪᱷᱟ, ᱠᱨᱤᱥᱱᱚ ᱢᱟᱨᱰᱤ, ᱥᱩᱯᱟᱨ ᱠᱚᱢᱮᱰᱤ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱡᱟᱢᱛᱚᱲᱟ ᱟᱹᱛᱩ, ᱡᱷᱟᱲᱠᱷᱚᱸᱰ, ᱟᱹᱰᱤ ᱟᱹᱰᱤ ᱥᱟᱨᱦᱟᱣ᱾ ᱥᱚᱨᱮᱱ ᱥᱤᱠᱟᱹᱨᱤᱭᱟᱹ, ᱥᱩᱯᱟᱨ ᱠᱚᱢᱮᱰᱤ ᱵᱮᱥ ᱫᱟ᱾ ᱟᱪᱪᱷᱟ, ᱢᱩᱨᱢᱩ ᱴᱷᱟᱹᱠᱩᱨ, ᱠᱤᱥᱛᱤ ᱯᱩᱭᱥᱟᱹ ᱫᱚ ᱚᱸᱰᱮ ᱜᱮ ᱦᱟᱞᱟ ᱪᱟᱵᱟᱭᱮᱱᱟ᱾ ᱟᱹᱰᱤ ᱟᱹᱰᱤ ᱥᱟᱨᱦᱟᱣ᱾ ᱦᱟᱞᱟ ᱪᱟᱵᱟᱭᱮᱱᱟ᱾ ᱦᱟᱞᱟ ᱪᱟᱵᱟᱭᱮᱱᱟ᱾ ᱟᱹᱰᱤ ᱟᱹᱰᱤ ᱥᱟᱨᱦᱟᱣ ᱥᱟᱱᱟᱢ ᱠᱚ᱾ ᱛᱚ ᱟᱨ ᱢᱤᱫ ᱫᱷᱟᱣ ᱤᱠᱟᱹ ᱞᱤᱧ ᱠᱷᱚᱡᱚᱜᱼᱟ, ᱱᱚᱜᱼᱚᱭ ᱱᱚᱣᱟ ᱞᱮᱴ ᱠᱷᱟᱹᱛᱤᱨ ᱠᱟᱹᱴᱤᱡ ᱛᱮᱞᱟᱝ ᱞᱮᱴ ᱜᱚᱫ ᱮᱱᱟ, ᱪᱮᱫᱟᱜ ᱥᱮ ᱠᱟᱹᱴᱤᱡ ᱠᱟᱹᱢᱤ ᱠᱚ ᱠᱟᱹᱴᱤᱡ ᱮᱴᱠᱮᱴᱚᱬᱮ, ᱠᱟᱹᱴᱤᱡ ᱛᱮᱞᱟᱝ ᱞᱮᱴ ᱜᱚᱫ ᱮᱱᱟ᱾ ᱛᱚ ᱴᱷᱤᱠ ᱜᱮᱭᱟ, ᱟᱨ ᱱᱚᱝᱠᱟ ᱜᱮ ᱦᱟᱸᱜ ᱟᱯᱮᱭᱟᱜ ᱫᱩᱞᱟᱹᱲ ᱟᱥᱟ ᱨᱮᱞᱤᱧ ᱛᱟᱦᱮᱱᱟ᱾ ᱱᱚᱝᱠᱟ ᱜᱮ ᱟᱯᱮ ᱠᱚᱢᱮᱱᱴ ᱛᱟᱵᱚᱱ ᱯᱮ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾